ᱚᱱᱮ ᱚᱱᱠᱟ ᱥᱩᱸᱜᱟᱹ ᱧᱮᱞᱚᱜ ᱠᱟᱱᱟ᱾ ᱪᱮᱫ ᱞᱮᱠᱟ ᱧᱮᱞᱚᱜ ᱠᱟᱱᱟ ᱥᱩᱸᱜᱟᱹ? ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱦᱟᱜ ᱯᱩᱨᱟᱹ ᱞᱮᱴ ᱫᱷᱟᱨᱟ ᱜᱮ ᱵᱞᱚᱜ ᱵᱚᱱ ᱮᱦᱚᱵ ᱟᱠᱟᱫᱼᱟ᱾ ᱡᱚᱛᱚᱣᱟᱜ ᱵᱚᱱ ᱠᱟᱹᱢᱤ ᱠᱚᱢᱯᱞᱤᱴ ᱪᱟᱵᱟ ᱠᱟᱫᱟ, ᱡᱟᱦᱟᱸ ᱛᱤᱱᱟᱹᱜ ᱦᱚᱞᱟ ᱵᱚᱱ ᱟᱹᱜᱩ ᱞᱮᱫ ᱛᱟᱦᱮᱸᱫ ᱦᱩᱲᱩ ᱠᱚ, ᱚᱱᱟ ᱠᱚ ᱡᱚᱛᱚ ᱵᱚᱱ ᱫᱟᱞ ᱪᱟᱵᱟ ᱠᱟᱫᱟ᱾ ᱵᱟᱹᱠᱤ ᱥᱟᱨᱮᱡ ᱟᱠᱟᱱᱟ ᱱᱚᱜᱼᱚ ᱱᱚᱣᱟ ᱠᱩᱥᱴᱟᱹ ᱠᱚ, ᱟᱨ ᱱᱚᱛᱮ ᱨᱮᱵᱚᱱ ᱫᱟᱞ ᱯᱩᱸᱡᱤ ᱟᱠᱟᱫᱼᱟ᱾ ᱱᱚᱜᱼᱚᱭ, ᱱᱚᱜᱼᱚᱭ᱾ ᱟᱨ ᱱᱚᱣᱟ ᱫᱚ ᱱᱟᱦᱟᱜ ᱟᱨ ᱢᱤᱫᱴᱟᱝ ᱵᱟᱹᱫᱽ ᱨᱮᱱᱟᱜ ᱠᱟᱱᱟ, ᱮᱴᱟᱜ ᱦᱩᱲᱩ ᱠᱟᱱᱟ᱾ ᱚᱱᱟ ᱤᱫᱤ ᱛᱮ ᱱᱚᱣᱟ ᱫᱚ ᱛᱟᱭᱱᱚᱢ ᱧᱚᱜ ᱦᱩᱭᱩᱜ ᱠᱟᱱᱟ᱾ ᱱᱤᱭᱟᱹ ᱠᱩᱥᱴᱟᱹ ᱱᱟᱦᱟᱜ ᱢᱟᱲᱟᱝ ᱥᱟᱯᱷᱟ ᱦᱩᱭᱩᱜᱼᱟ, ᱤᱱᱟᱹ ᱯᱚᱨᱮ ᱟᱨ ᱱᱚᱣᱟ ᱠᱷᱟᱹᱲ ᱦᱩᱭᱩᱜᱼᱟ᱾ ᱦᱚᱞᱟ ᱵᱚᱱ ᱧᱮᱞ ᱠᱮᱫᱮᱭᱟ ᱡᱷᱟᱹᱞ ᱨᱤᱱᱤᱡ ᱪᱟᱸᱫᱚ, ᱦᱮᱸ ᱪᱮ? ᱦᱳᱭ᱾ ᱧᱤᱫᱟᱹ ᱪᱟᱸᱫᱚ, ᱦᱮᱸ ᱪᱮ? ᱦᱳᱭ᱾ ᱦᱚᱞᱟ ᱵᱚᱱ ᱧᱮᱞ ᱠᱮᱫᱮᱭᱟ, ᱦᱮᱸ ᱪᱮ? ᱦᱳᱭ᱾ ᱪᱤᱴᱷᱤ ᱠᱚᱵᱚᱱ ᱵᱷᱮᱡᱟ ᱟᱫᱮᱭᱟ᱾ ᱟᱨ ᱛᱮᱦᱮᱧ ᱫᱚᱵᱚᱱ ᱧᱮᱞᱟ ᱦᱩᱲᱩ ᱨᱮᱱᱟᱜ ᱥᱩᱸᱜᱟᱹ᱾ ᱦᱩᱲᱩ ᱨᱮᱱᱟᱜ ᱥᱩᱸᱜᱟᱹ ᱵᱷᱤᱰᱤᱭᱳ ᱛᱚ ᱵᱟᱢ ᱧᱮᱞ ᱠᱟᱜᱼᱟ ᱪᱮ? ᱟᱢ ᱦᱚᱸ ᱵᱟᱢ ᱧᱮᱞ ᱟᱠᱟᱫᱼᱟ? ᱧᱮᱞ ᱠᱟᱜ ᱜᱤᱭᱟᱹᱧ᱾ ᱱᱤᱛᱚᱜ ᱮᱢ ᱧᱮᱞ ᱠᱮᱜᱼᱟ? ᱦᱳᱭ᱾ ᱥᱩᱨ ᱠᱷᱚᱱ ᱦᱩᱲᱩ ᱨᱮᱱᱟᱜ ᱥᱩᱸᱜᱟᱹ ᱵᱚᱱ ᱧᱮᱞᱟ, ᱦᱩᱲᱩ ᱨᱮᱱᱟᱜ ᱛᱤᱱᱟᱹᱜ ᱦᱩᱰᱤᱧ ᱦᱩᱰᱤᱧ ᱥᱩᱸᱜᱟᱹ ᱢᱮᱱᱟᱜ ᱫᱚ, ᱚᱱᱟ ᱦᱩᱰᱤᱧ ᱦᱩᱰᱤᱧ ᱥᱩᱸᱜᱟᱹ ᱦᱚᱸᱵᱚᱱ ᱧᱮᱞᱟ᱾ ᱟᱨ ᱟᱞᱟᱜᱽ ᱟᱞᱟᱜᱽ ᱵᱟᱨᱭᱟ ᱦᱩᱲᱩ ᱱᱟᱜ ᱢᱮᱱᱟᱜ ᱫᱚ, ᱱᱚᱣᱟ ᱱᱤᱛᱚᱜ ᱡᱟᱦᱟᱸ ᱟᱹᱜᱩ ᱠᱟᱱᱟ, ᱱᱚᱣᱟ ᱮᱴᱟᱜ ᱦᱩᱲᱩ ᱠᱟᱱᱟ᱾ ᱛᱟᱨᱯᱚᱨ ᱱᱚᱣᱟ ᱯᱟᱥᱴᱟ ᱨᱮ ᱡᱟᱦᱟᱸ ᱵᱚᱱ ᱫᱟᱞ ᱠᱮᱜᱼᱟ, ᱚᱱᱟ ᱮᱴᱟᱜ ᱦᱩᱲᱩ ᱠᱟᱱᱟ᱾ ᱟᱨ ᱱᱤᱛᱚᱜ ᱵᱚᱱ ᱧᱮᱞᱮᱫ, ᱫᱮᱞᱟ ᱥᱩᱸᱜᱟᱹ ᱵᱚᱱ ᱧᱮᱞ ᱞᱮᱜᱮ᱾ ᱚᱱᱮ ᱚᱱᱠᱟ ᱥᱩᱸᱜᱟᱹ ᱧᱮᱞᱚᱜ ᱠᱟᱱᱟ, ᱪᱮᱫ ᱞᱮᱠᱟ ᱧᱮᱞᱚᱜ ᱠᱟᱱᱟ ᱥᱩᱸᱜᱟᱹ? ᱚᱱᱟ ᱛᱮᱜᱮ ᱵᱟᱵᱟᱛ ᱵᱩᱡᱷᱟᱹᱜᱼᱟ, ᱟᱨ ᱵᱟᱠᱷᱟᱱ ᱫᱚ ᱦᱩᱱᱟᱹᱝ ᱵᱟᱭ ᱵᱩᱡᱷᱟᱹᱜᱼᱟ ᱯᱟᱞᱮᱫ, ᱯᱞᱮᱱ ᱛᱟᱦᱮᱸ ᱠᱚᱜ ᱠᱷᱟᱱ᱾ ᱟᱹᱨᱤ ᱵᱞᱮᱰ ᱡᱟᱦᱟᱸ ᱞᱮᱠᱟ ᱛᱟᱦᱮᱸ ᱠᱚᱜᱼᱟ, ᱚᱱᱠᱟ ᱢᱮᱱᱟᱜᱼᱟ᱾ ᱚᱱᱟ ᱤᱫᱤ ᱛᱮ ᱚᱱᱮ ᱚᱱᱠᱟ ᱜᱮᱫ ᱜᱮᱫᱼᱟ᱾ ᱱᱚᱣᱟ ᱨᱮᱦᱚᱸ ᱛᱟᱵᱚᱱ ᱧᱮᱞ ᱯᱮ, ᱥᱩᱸᱜᱟᱹ ᱢᱮᱱᱟᱜᱼᱟ᱾ ᱚᱱᱮ ᱪᱮᱫ ᱞᱮᱠᱟ ᱥᱩᱸᱜᱟᱹ ᱧᱮᱞᱚᱜ ᱠᱟᱱᱟ, ᱥᱩᱸᱜᱟᱹ ᱜᱮ᱾ ᱮ ᱢᱟ, ᱦᱤᱡᱩᱜ ᱢᱮ, ᱫᱮᱠᱷᱟᱣ ᱠᱚᱣᱟ ᱱᱤᱛᱚᱜ᱾ ᱪᱮᱫ ᱠᱟᱱᱟ? ᱥᱩᱸᱜᱟᱹ ᱠᱟᱱᱟ, ᱥᱩᱸᱜᱟᱹ᱾ ᱮᱛᱠᱟ᱾ ᱮᱛᱠᱟ ᱫᱚ ᱵᱟᱝ ᱠᱟᱱᱟ, ᱦᱩᱲᱩ ᱨᱮᱱᱟᱜ ᱥᱩᱸᱜᱟᱹ᱾ ᱦᱮᱸ, ᱚ, ᱦᱩᱲᱩ ᱠᱟᱱᱟ᱾ ᱮᱛᱠᱟ ᱫᱚ ᱵᱟᱝ ᱠᱟᱱᱟ, ᱦᱩᱲᱩ᱾ ᱱᱩᱠᱤᱱ ᱛᱟᱲᱟᱛᱟᱲᱤ ᱛᱟᱵᱚᱱ ᱠᱤᱱ ᱪᱷᱩᱴᱟᱹᱣ ᱟᱠᱟᱱᱟ᱾ ᱦᱩᱲᱩ ᱵᱚᱱ ᱧᱮᱞ ᱠᱟᱜ ᱪᱮ ᱪᱮᱫ ᱞᱮᱠᱟ ᱥᱩᱸᱜᱟᱹ ᱢᱮᱱᱟᱜᱼᱟ, ᱦᱩᱰᱤᱧ ᱦᱩᱰᱤᱧᱟᱜ, ᱵᱟᱭ ᱴᱷᱤᱠᱟᱹᱜᱼᱟ ᱴᱷᱤᱠᱟᱹ ᱦᱚᱸ᱾ ᱥᱠᱳᱯ ᱛᱮ ᱵᱟᱢ ᱧᱮᱞ ᱞᱮᱠᱷᱟᱱ᱾ ᱟᱫᱚ ᱚᱱᱮ ᱚᱱᱠᱟ ᱵᱚᱱ ᱧᱮᱞ ᱠᱮᱜᱼᱟ᱾ ᱟᱨ ᱱᱚᱛᱮ ᱨᱮ ᱵᱟᱹᱦᱩᱭ ᱪᱷᱩᱴᱟᱹᱣ ᱟᱠᱟᱱᱟ, ᱚᱱᱛᱮ ᱨᱮ ᱵᱤᱴᱤ ᱪᱷᱩᱴᱟᱹᱣ ᱟᱠᱟᱱᱟ, ᱩᱱᱤ ᱛᱮ ᱨᱮ᱾ ᱡᱟᱱᱟᱢ ᱮᱱᱟᱢ ᱪᱮ ᱢᱟᱹᱭ? ᱪᱮᱫ ᱞᱮᱠᱟᱞᱤᱧ ᱢᱟᱥᱠ ᱟᱠᱟᱱᱟ᱾ ᱦᱩᱭᱱᱟ ᱛᱟᱞᱟᱝ᱾ ᱱᱤᱭᱟᱹ ᱨᱮ ᱫᱟᱞ ᱤᱭᱟᱹ ᱠᱮᱜᱼᱟ ᱵᱟᱠᱤ᱾ 5 ᱴᱟᱠᱟ᱾ 5 ᱴᱟᱠᱟ ᱦᱚᱸ ᱮᱢᱟᱭ᱾ ᱟᱢ ᱫᱚ ᱱᱟᱜ ᱦᱟᱹᱡᱨᱤ ᱞᱮ ᱮᱢᱟᱢᱟ, ᱦᱳᱭ᱾ ᱦᱳᱭ᱾ ᱯᱩᱭᱥᱟᱹ ᱱᱟᱜ ᱵᱚᱱ ᱮᱢᱟᱭᱟ, ᱵᱤᱴᱤ ᱫᱚ ᱠᱟᱹᱢᱤ ᱠᱟᱱᱟ ᱟᱹᱰᱤ ᱡᱳᱨ᱾ ᱠᱟᱹᱢᱤ ᱠᱟᱱᱟᱢ ᱪᱮ? ᱦᱳᱭ᱾ ᱦᱟᱥᱟ ᱚᱲᱟᱜ ᱫᱚ ᱢᱤᱫ ᱦᱟᱴ ᱨᱮ ᱢᱤᱫ ᱫᱷᱚᱢ ᱜᱩᱨᱤᱡ ᱠᱮᱫᱟ, ᱦᱩᱭᱱᱟ᱾ ᱦᱟᱥᱟ ᱚᱲᱟᱜ ᱫᱚ᱾ ᱪᱮᱫ ᱞᱮᱠᱟᱭ ᱰᱨᱮᱥ ᱠᱟᱱᱟ, ᱰᱨᱮᱥ? ᱮᱥᱮᱫ᱾ ᱟᱨ ᱱᱚᱛᱮ ᱨᱟᱵᱟᱝ ᱟᱨ ᱱᱚᱛᱮ ᱚᱱᱟ ᱥᱤᱠᱤᱲ ᱠᱚ, ᱦᱩᱲᱩ ᱨᱮᱱᱟᱜ ᱥᱤᱠᱤᱲ ᱠᱚ ᱛᱟᱦᱮᱸ ᱠᱚᱜᱼᱟ ᱛᱚ᱾ ᱚᱱᱟ ᱠᱷᱟᱹᱛᱤᱨ ᱛᱮ ᱥᱮᱯᱴᱤ ᱫᱷᱟᱨᱟ᱾ ᱟᱨ ᱮᱱᱟᱝ ᱥᱮᱛᱟᱜ ᱫᱚ ᱫᱟᱞ ᱟᱹᱞᱤᱧ ᱛᱟᱦᱮᱸ ᱫᱚ ᱚᱸᱰᱮ ᱢᱮᱫ ᱨᱮ ᱛᱟᱭ ᱵᱚᱞᱚ ᱞᱮᱱᱟ᱾ ᱢᱮᱫ ᱴᱷᱮᱱ ᱩᱛᱟᱹᱨ, ᱚᱱᱟ ᱵᱷᱤᱛᱤᱨ ᱩᱛᱟᱹᱨ ᱫᱷᱟᱣ ᱚᱰᱚᱠ ᱦᱩᱭᱱᱟ᱾ ᱟᱨ ᱤᱱᱟᱹ ᱯᱚᱨᱮ ᱟᱨᱦᱚᱸ ᱫᱟᱞ ᱵᱚᱱ ᱮᱦᱚᱵ ᱟᱠᱟᱫᱼᱟ᱾ ᱚᱱᱠᱟ ᱛᱮᱦᱮᱧ ᱫᱚ ᱟᱹᱰᱤ ᱥᱟᱸᱜᱮ ᱛᱮᱞᱮ ᱫᱟᱞ ᱟᱠᱟᱫᱼᱟ, ᱯᱮ ᱦᱚᱲ ᱛᱮ, ᱤᱧ, ᱵᱟᱹᱵᱩ ᱟᱨ ᱢᱤᱫᱴᱤᱡ ᱵᱟᱹᱵᱩ ᱠᱚᱲᱟ ᱦᱮᱡ ᱟᱠᱟᱱᱟ, ᱩᱱᱤ ᱵᱚᱱ ᱢᱮᱥᱟ ᱞᱮᱱᱟ᱾ ᱟᱨ ᱵᱟᱹᱦᱩ ᱦᱚᱸᱭ ᱫᱟᱞ ᱟᱠᱟᱫ ᱜᱮᱭᱟ, ᱵᱟᱠᱷᱟᱱ ᱢᱮᱱᱟ ᱤᱧᱟᱹᱜ ᱧᱩᱛᱩᱢ ᱫᱚ ᱵᱟᱯᱮ ᱤᱫᱤᱭᱮᱫᱼᱟ᱾ ᱫᱟᱞ ᱠᱟᱜ ᱫᱚᱢ ᱯᱟᱪᱮ᱾ ᱟᱭᱳ ᱟᱨ ᱵᱟᱵᱟ ᱫᱚ ᱩᱱᱠᱤᱱ ᱫᱚ ᱟᱨ ᱢᱤᱫᱴᱟᱝ ᱵᱟᱹᱫᱽ ᱠᱤᱱ ᱪᱟᱞᱟᱣ ᱞᱮᱱᱟ᱾ ᱱᱚᱰᱮ ᱢᱩᱪᱟᱹᱫ ᱵᱟᱹᱫᱽ ᱱᱟᱦᱟᱜ, ᱚᱸᱰᱮ ᱵᱟᱭ ᱠᱚᱢᱯᱞᱤᱴ ᱟᱠᱟᱱᱟ᱾ ᱚᱸᱰᱮ ᱠᱚᱢᱯᱞᱤᱴ ᱞᱮᱱᱠᱷᱟᱱ ᱟᱫᱚ ᱡᱚᱛᱚ ᱱᱟᱦᱟᱜ ᱛᱟᱵᱚᱱ ᱠᱚᱢᱯᱞᱤᱴ ᱮᱱᱟ ᱱᱤᱭᱟᱹ ᱥᱮᱨᱢᱟ ᱨᱮᱱᱟᱜ ᱫᱚ᱾ ᱟᱹᱜᱩ ᱫᱚ ᱮᱦᱚᱵ ᱟᱠᱟᱱ ᱜᱮᱭᱟ᱾ 25 ᱛᱟᱹᱨᱤᱠᱷ ᱛᱮ ᱪᱟᱵᱟ ᱴᱟᱨᱜᱮᱴ ᱟᱠᱟᱫᱼᱟ ᱵᱚᱱ ᱱᱟᱦᱟᱜ᱾ ᱪᱟᱵᱟ ᱫᱟᱲᱮᱭᱟᱜ ᱠᱟᱱᱟ ᱪᱮ ᱵᱚᱱ ᱵᱟᱝᱟ, ᱧᱮᱞᱮᱫᱼᱟ ᱵᱚᱱ᱾ ᱟᱨ ᱱᱚᱜᱼᱚ ᱱᱚᱝᱠᱟ ᱵᱟᱹᱛᱤ ᱠᱚ ᱡᱚᱛᱚ ᱵᱚᱱ ᱚᱪᱚᱜ ᱤᱫᱤ ᱠᱮᱜᱼᱟ᱾ ᱪᱟᱹᱵᱤ ᱛᱟᱨᱟ ᱠᱟᱜᱼᱟ ᱞᱤᱧ ᱱᱚᱰᱮ ᱫᱚ᱾ ᱠᱷᱟᱹᱞᱤ ᱦᱩᱲᱩ ᱠᱚᱜᱮ ᱵᱚᱱ ᱫᱚᱦᱚᱭᱮᱫᱼᱟ ᱱᱚᱣᱟ ᱚᱲᱟᱜ ᱨᱮᱫᱚ, ᱟᱫᱚ ᱪᱟᱹᱵᱤ ᱛᱟᱨᱟ ᱧᱚᱜ ᱠᱟᱜᱼᱟ ᱵᱚᱱ᱾ ᱩᱰᱩᱠ ᱢᱮ᱾ ᱟᱨᱮ ᱥᱟᱨ, ᱟᱢᱟᱜ ᱡᱟᱹᱯᱤᱫ ᱵᱟᱭ ᱩᱰᱩᱠᱚᱜ ᱠᱟᱱᱟ? ᱚᱠᱟᱨᱮᱢ ᱡᱟᱹᱯᱤᱫᱟ? ᱛᱮᱦᱮᱧ ᱞᱟᱹᱭ ᱢᱮ᱾ ᱱᱚᱰᱮ ᱱᱩᱠᱤᱱ ᱥᱟᱞᱟᱜ? ᱟᱭᱳ ᱥᱟᱞᱟᱜ? ᱚ, ᱟᱭᱳ ᱥᱟᱞᱟᱜ ᱡᱟᱹᱯᱤᱫᱟ᱾ ᱟᱨ ᱱᱚᱰᱮ ᱱᱩᱠᱩ ᱯᱩᱨᱟᱹ ᱵᱤᱡᱤ ᱨᱮ ᱢᱮᱱᱟᱜ ᱠᱚᱣᱟ᱾ ᱟᱹᱣᱨᱤᱭᱟᱜᱼᱟ ᱴᱟᱭᱤᱢ ᱛᱟᱠᱚ᱾ ᱟᱨ ᱱᱟᱛᱮ ᱨᱮᱫᱚ ᱵᱟᱹᱦᱩ᱾ ᱠᱟᱹᱢᱤ ᱛᱚ ᱵᱟᱝ ᱞᱟᱜᱟᱜ ᱠᱟᱱᱟ᱾ ᱢᱮᱥᱤᱱ ᱞᱮᱠᱟ ᱪᱟᱹᱞᱩ ᱨᱮᱜᱮ ᱢᱮᱱᱟᱢ ᱫᱚ᱾ ᱫᱤᱱ ᱜᱮ ᱦᱟᱹᱠᱩ ᱜᱮᱵᱚᱱ ᱡᱚᱢ ᱠᱮᱫ ᱠᱚᱣᱟ ᱪᱮ? ᱦᱳᱭ᱾ ᱦᱮᱸ, ᱫᱤᱱ ᱜᱮ ᱦᱟᱹᱠᱩ ᱜᱤᱧ ᱢᱮᱱᱮᱫᱼᱟ, ᱮᱴᱟᱜ ᱜᱤᱧ ᱢᱮᱱᱮᱫᱼᱟ᱾ ᱫᱤᱱ ᱜᱮ ᱡᱤᱞ ᱜᱮᱵᱚᱱ ᱡᱚᱢ ᱠᱮᱫᱼᱟ, ᱥᱤᱢ ᱡᱤᱞ ᱪᱮ? ᱦᱳᱭ᱾ ᱛᱮᱦᱮᱧ ᱫᱚ ᱦᱟᱹᱠᱩ ᱵᱚᱱ ᱡᱚᱢ ᱧᱚᱜᱮᱫ ᱠᱚᱣᱟ᱾ ᱵᱟᱠᱷᱟᱱ ᱦᱟᱸᱜ ᱯᱮ ᱢᱮᱱᱟ, ᱨᱳᱜᱟ ᱥᱤᱢ ᱡᱤᱞ ᱠᱚ ᱪᱮ ᱯᱮ ᱡᱚᱢᱮᱫ ᱠᱚᱣᱟ᱾ ᱩᱱᱠᱩ ᱫᱚ ᱵᱟᱝᱟ, ᱨᱳᱜᱟ ᱠᱚᱫᱚ᱾ ᱚᱱᱠᱟ ᱯᱮᱲᱟ ᱠᱚ ᱦᱤᱡᱩᱜ ᱠᱟᱱ ᱛᱟᱦᱮᱸᱫ᱾ ᱢᱟᱱᱮ ᱢᱤᱫ ᱦᱟᱴ ᱜᱟᱱ ᱯᱟᱞᱮ ᱦᱟᱱᱮ ᱵᱚᱞ ᱮᱱᱮᱡ ᱠᱷᱚᱱ ᱡᱚᱢ ᱟᱨ ᱡᱚᱢ ᱨᱮᱜᱮ ᱡᱤᱞ ᱨᱮᱜᱮ ᱢᱮᱱᱟᱜ ᱵᱚᱱᱟ ᱪᱮ? ᱦᱳᱭ᱾ ᱛᱮᱦᱮᱧ ᱫᱚ ᱱᱟᱦᱟᱜ ᱦᱟᱹᱠᱩ ᱢᱤᱫ ᱫᱷᱟᱣ ᱵᱚᱱ ᱟᱹᱜᱩ ᱟᱠᱟᱫ ᱠᱚᱣᱟ, ᱥᱮᱬᱟ ᱦᱟᱹᱠᱩ ᱠᱟᱱᱟ ᱠᱚ᱾ ᱟᱨ ᱩᱱᱠᱩ ᱵᱚᱱ ᱡᱚᱢ ᱠᱚᱣᱟ, ᱩᱱ ᱡᱚᱦᱚᱜ ᱜᱮ ᱱᱟᱦᱟᱜ ᱵᱚᱱ ᱧᱮᱞ ᱠᱚᱣᱟ ᱛᱤᱱᱟᱹᱜ ᱥᱟᱸᱜᱮ ᱯᱮᱲᱟ ᱠᱚ ᱛᱟᱵᱚᱱ ᱛᱮᱦᱮᱧ ᱨᱮ᱾ ᱟᱨ ᱞᱟᱸᱜᱟ ᱛᱮ ᱡᱤᱨᱟᱹᱣ ᱧᱚᱜ ᱮᱱᱟ ᱠᱟᱹᱡ, ᱞᱟᱸᱜᱟ ᱤᱫᱤ ᱜᱚᱫ ᱮᱱᱟ ᱪᱮ? ᱦᱮᱸ ᱛᱚ᱾ ᱴᱷᱤᱠ ᱜᱮᱭᱟ ᱛᱚᱵᱮ, ᱡᱤᱨᱟᱹᱣ ᱧᱚᱜ ᱞᱮᱱ᱾ ᱥᱟᱵᱟᱥ, ᱞᱟᱸᱜᱟᱭᱮᱱ ᱫᱚ᱾ ᱚ, ᱥᱟᱵᱟᱥ ᱡᱤᱨᱟᱹᱣ ᱫᱚ ᱧᱚᱜ ᱞᱮᱱ᱾ ᱵᱟᱡᱟᱨ ᱦᱚᱲ ᱵᱟᱡᱟᱨ ᱵᱚᱱ ᱪᱟᱞᱟᱜ ᱠᱟᱱ ᱠᱷᱟᱡ ᱩᱱᱠᱩ ᱯᱷᱟᱫᱟ ᱵᱟᱲᱜᱮ ᱠᱚ ᱦᱤᱡᱩᱜ ᱠᱟᱱᱟ ᱟᱹᱛᱩ᱾ ᱟᱨ ᱤᱥᱤᱱ ᱠᱚ ᱦᱩᱭᱱᱟ, ᱱᱤᱛᱚᱜ ᱫᱟᱠᱟ ᱡᱚᱢ ᱵᱚᱱ ᱫᱩᱲᱩᱵ ᱮᱱᱟ᱾ ᱛᱮᱦᱮᱧ ᱫᱚ ᱵᱟᱨᱦᱮ ᱥᱮᱫ ᱨᱮᱜᱮ ᱞᱮ ᱡᱚᱢᱮᱫᱼᱟ, ᱱᱚᱝᱠᱟ ᱞᱮ ᱫᱩᱲᱩᱵ ᱠᱟᱱᱟ ᱜᱚᱴᱟ ᱵᱟᱨᱦᱮ ᱥᱮᱫ ᱨᱮ᱾ ᱱᱩᱱᱤ ᱱᱚᱰᱮ ᱟᱭᱳ, ᱟᱨ ᱱᱩᱭ ᱫᱚ ᱢᱟᱹᱞᱤᱠ ᱫᱚ ᱛᱟᱵᱚ ᱛᱟᱞᱟ ᱨᱮ ᱫᱩᱲᱩᱵ ᱟᱠᱟᱱᱟᱭ, ᱡᱩᱨᱩᱜ ᱟᱠᱟᱱᱟᱭ ᱱᱩᱭ ᱫᱚ᱾ ᱛᱚᱵᱮ ᱛᱮᱦᱮᱧᱟᱜ ᱵᱞᱚᱜ ᱦᱚᱸ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾ ᱵᱟᱭ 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 ᱠᱚ ᱢᱮᱱᱟ᱾